ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱠᱮᱴᱮᱡ ᱠᱚᱲᱟ ᱱᱤᱭᱮ ᱡᱟᱦᱟᱸ ᱵᱷᱤᱰᱤᱭᱳ ᱢᱤᱫᱴᱮᱱ ᱵᱮᱱᱟᱣ ᱞᱮᱱ ᱛᱟᱦᱮᱸᱫ, ᱚᱱᱟ ᱠᱚ ᱱᱤᱭᱮ ᱜᱮᱵᱚᱱ ᱜᱟᱯᱟᱞᱢᱟᱨᱟᱣᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱠᱟᱛᱷᱟ ᱫᱚ ᱦᱩᱭᱩᱜ ᱠᱟᱱᱟ ᱱᱤᱭᱟᱹ ᱡᱮ ᱡᱟᱦᱟᱸ ᱱᱚᱣᱟ ᱠᱮᱴᱮᱡ ᱠᱚᱲᱟ ᱱᱤᱭᱮ ᱡᱟᱦᱟᱸ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ, ᱚᱱᱟ ᱫᱚ ᱢᱟᱱᱮ ᱯᱳᱭᱞᱳ ᱫᱚ ᱚᱱᱟ ᱵᱷᱤᱰᱤᱭᱳᱧ ᱧᱮᱞ ᱞᱮᱫ ᱛᱟᱦᱮᱸᱫ, ᱚᱱᱟ ᱡᱟᱦᱟᱸ ᱵᱷᱤᱰᱤᱭᱳ ᱡᱟᱦᱟᱸ ᱵᱮᱱᱟᱣ ᱠᱟᱫᱟ ᱠᱤᱱ ᱜᱚᱢᱠᱮ ᱠᱮᱴᱮᱡ ᱠᱚᱲᱟ ᱛᱟᱹᱠᱤᱱ, ᱛᱚ ᱚᱱᱟ ᱵᱷᱤᱰᱤᱭᱳ ᱧᱮᱞ ᱦᱩᱭ ᱞᱮᱱᱟ ᱯᱳᱭᱞᱳ᱾ ᱯᱳᱭᱞᱳ ᱠᱷᱚᱱ ᱧᱮᱞ ᱠᱟᱛᱮᱫ ᱛᱚᱠᱷᱚᱱ ᱫᱚ ᱵᱟᱹᱧ ᱵᱩᱡᱽ ᱫᱟᱲᱮ ᱟᱠᱟᱫ ᱛᱟᱦᱮᱸᱫ᱾ ᱛᱟᱨᱯᱚᱨᱮ ᱟᱫᱚ ᱯᱚᱨᱮᱛᱮ ᱡᱚᱠᱷᱚᱱ ᱵᱷᱤᱰᱤᱭᱳ ᱵᱮᱱᱟᱣ ᱠᱚᱢᱯᱞᱤᱴ ᱦᱩᱭ ᱠᱟᱱᱟ, ᱟᱯᱞᱳᱰ ᱦᱚᱸ ᱡᱟᱹᱱᱤᱡ ᱪᱚᱝ ᱟᱯᱞᱳᱰ ᱦᱚᱸᱧ ᱟᱯᱞᱳᱰ ᱟᱠᱟᱫ ᱛᱟᱦᱮᱸᱫ᱾ ᱛᱟᱨᱯᱚᱨᱮ ᱟᱫᱚ ᱢᱟᱱᱮ ᱟᱱᱯᱟᱵᱽᱞᱤᱠ ᱛᱟᱦᱮᱸ ᱠᱟᱱᱟ, ᱯᱟᱵᱽᱞᱤᱠ ᱫᱚ ᱵᱟᱹᱧ ᱯᱟᱵᱽᱞᱤᱠ ᱟᱠᱟᱫ ᱛᱟᱦᱮᱸᱫ ᱡᱟᱹᱱᱤᱡ ᱪᱚᱝ᱾ ᱛᱟᱨᱯᱚᱨᱮ ᱟᱫᱚ ᱵᱷᱟᱞᱤ ᱛᱚᱠᱷᱚᱱ ᱟᱨᱚ ᱵᱷᱤᱰᱤᱭᱳᱧ ᱧᱮᱞ ᱠᱮᱫᱟ, ᱡᱮᱧ ᱧᱮᱞ ᱮᱫᱟ, ᱵᱟᱵᱟᱨᱮ ᱵᱟᱵᱨᱮ, ᱱᱚᱣᱟ ᱫᱚ ᱤᱧᱟᱹᱜ ᱜᱮ ᱵᱷᱩᱞ ᱛᱤᱧ ᱛᱚ᱾ ᱚᱱᱟ ᱫᱚ ᱢᱟᱱᱮ ᱢᱤᱫᱴᱮᱱ ᱡᱟᱦᱟᱸᱭ ᱟᱵᱚ ᱦᱚᱲ ᱵᱚᱱ ᱵᱚᱸᱜᱟ ᱛᱟᱞᱟᱜ ᱟᱠᱚ, ᱦᱚᱲ ᱠᱚ ᱵᱚᱸᱜᱟ ᱛᱟᱞᱟᱜᱼᱟ, ᱩᱱᱠᱩ ᱠᱚ ᱨᱩᱢ ᱠᱟᱛᱮ ᱚᱱᱠᱟ ᱞᱮᱠᱟᱱ ᱦᱚᱲ ᱜᱮ ᱤᱭᱟᱹᱣ ᱠᱟᱱᱟᱭ᱾ ᱨᱩᱢ ᱠᱟᱛᱮ ᱢᱮᱱᱫᱟ ᱡᱮ ᱱᱚᱝᱠᱟ ᱱᱚᱝᱠᱟ ᱵᱮᱯᱟᱨ, ᱠᱚᱢᱮᱰᱤ ᱢᱤᱫᱴᱮᱱ ᱵᱷᱤᱰᱤᱭᱳ ᱵᱮᱱᱟᱣ ᱠᱟᱫᱟ᱾ ᱛᱚ ᱚᱱᱟᱜᱮ ᱟᱫᱚ ᱯᱚᱨᱮᱛᱤᱧ ᱵᱩᱡᱽ ᱮᱫᱟ ᱡᱮ ᱳᱭᱟ ᱱᱚᱣᱟ ᱫᱚ ᱤᱧᱟᱹᱜ ᱜᱮ ᱵᱷᱩᱞ ᱛᱤᱧ ᱫᱚ᱾ ᱟᱫᱚᱧ ᱢᱮᱱᱫᱟ ᱡᱮ ᱵᱷᱤᱰᱤᱭᱳ ᱛᱚ ᱵᱮᱱᱟᱣ ᱦᱩᱭ ᱠᱟᱱᱟ, ᱛᱚ ᱟᱫᱚ ᱪᱤᱠᱟᱹᱭᱟᱢ ᱟᱫᱚ ᱢᱟ? ᱟᱯᱞᱳᱰ ᱠᱟᱜ ᱠᱷᱟᱱ ᱛᱚ ᱟᱨᱚ ᱦᱚᱲ ᱠᱚ ᱠᱟᱪᱮ ᱠᱚ ᱨᱳᱦᱮᱫ ᱮᱱᱤᱡ ᱜᱮᱭᱟ ᱠᱟᱪᱮ ᱦᱟᱸᱜ᱾ ᱟᱫᱚ ᱵᱮᱱᱟᱣ ᱛᱚᱧ ᱵᱮᱱᱟᱣ ᱠᱟᱫᱟ, ᱟᱫᱚᱧ ᱢᱮᱱᱫᱟᱹᱧ ᱟᱯᱞᱳᱰ ᱠᱟᱜ ᱟᱹᱧ ᱥᱮ ᱪᱮᱫ? ᱢᱮᱱᱫᱟᱹᱧ ᱮᱜᱮᱨ ᱡᱚᱢ ᱠᱷᱟᱱ ᱡᱚᱢ ᱦᱩᱭᱩᱜᱼᱟ, ᱛᱚ ᱟᱯᱞᱳᱰ ᱠᱟᱜ ᱢᱮᱥᱮ ᱡᱟᱦᱟᱱᱟᱜ ᱜᱮ᱾ ᱟᱫᱚ ᱚᱱᱟ ᱠᱷᱟᱹᱛᱤᱨ ᱟᱫᱚ ᱟᱯᱞᱳᱰ ᱦᱩᱭᱱᱟ᱾ ᱟᱫᱚ ᱠᱷᱟᱨᱟᱯ ᱫᱚ ᱟᱞᱚᱯᱮ ᱢᱚᱱᱮᱭᱟ ᱚᱠᱚᱭ ᱦᱚᱸ, ᱴᱷᱤᱠ ᱜᱮᱭᱟ᱾ ᱛᱟᱨᱯᱚᱨᱮ ᱟᱹᱰᱤ ᱦᱚᱲᱜᱮ ᱢᱟᱱᱮ ᱥᱴᱳᱨᱤ ᱵᱷᱟᱭᱨᱟᱞ, ᱡᱮᱢᱚᱱ ᱱᱚᱝᱠᱟ ᱟᱨ ᱪᱤᱞᱤ ᱠᱚ ᱢᱮᱛᱟᱭᱟ, ᱨᱩᱨᱩ ᱜᱟᱹᱭ, ᱩᱱᱠᱩ ᱠᱚ ᱢᱮᱱᱟ ᱠᱚ ᱡᱮ ᱵᱷᱤᱭᱩᱡᱽ ᱥᱮ ᱵᱷᱤᱭᱩᱡᱽ ᱡᱩᱫᱤᱢ ᱵᱟᱹᱲᱛᱤᱭᱟ, ᱥᱟᱵᱥᱠᱨᱟᱭᱵᱟᱨ ᱡᱩᱫᱤᱢ ᱵᱟᱹᱲᱛᱤ ᱠᱚᱣᱟ, ᱮᱸᱰᱮᱠᱷᱟᱱ ᱫᱚ ᱤᱧ ᱨᱳᱥᱴᱤᱧ ᱢᱮ, ᱚᱱᱠᱟ ᱠᱚ ᱢᱮᱱᱟ, ᱨᱳᱥᱴ ᱞᱮᱯᱮ᱾ ᱛᱚ ᱚᱱᱟ ᱠᱷᱟᱹᱛᱤᱨ ᱤᱧ ᱢᱮᱱᱟ ᱡᱮ ᱨᱳᱥᱴ ᱵᱷᱤᱰᱤᱭᱳ ᱠᱚᱫᱚ ᱠᱚᱨᱟᱣ ᱫᱚ ᱵᱟᱝ ᱜᱟᱱᱚᱜᱼᱟ ᱛᱚ, ᱠᱤᱱᱛᱩ ᱱᱚᱝᱠᱟ ᱱᱤᱭᱩᱡᱽ ᱪᱮᱱᱮᱞ ᱡᱮᱢᱚᱱ ᱥᱟᱱᱛᱟᱲ ᱠᱚ ᱡᱮᱢᱚᱱ ᱚᱠᱟ ᱞᱮᱠᱟᱱᱟᱜ ᱵᱷᱟᱞᱮᱭᱟᱜ ᱠᱚᱨᱟᱣ ᱜᱟᱱᱚᱜ ᱵᱚᱱ ᱥᱟᱱᱟᱢ ᱥᱟᱱᱛᱟᱲ ᱠᱚ ᱞᱟᱹᱜᱤᱫ, ᱟᱵᱚᱨᱮᱱ ᱫᱤᱥᱚᱢ ᱦᱚᱲ ᱞᱟᱹᱜᱤᱫ, ᱵᱚᱸᱜᱟ ᱵᱩᱨᱩ ᱠᱚ ᱞᱟᱹᱜᱤᱫ ᱚᱱᱠᱟ ᱞᱮᱠᱟᱱᱟᱜ ᱵᱷᱟᱞᱮ ᱠᱤᱪᱷᱩ ᱡᱮᱢᱚᱱ ᱠᱚᱨᱟᱣ ᱜᱟᱱᱚᱜ ᱵᱚᱱ, ᱚᱱᱠᱟ ᱞᱮᱠᱟᱱᱟᱜ ᱢᱚᱱᱳᱵᱷᱟᱵ ᱠᱟᱛᱮᱫ ᱪᱮᱱᱮᱞ ᱫᱚ, ᱱᱚᱣᱟ ᱱᱤᱡ ᱪᱮᱱᱮᱞ ᱫᱚ ᱠᱚᱨᱟᱣ ᱦᱩᱭᱩᱜ ᱠᱟᱱᱟ᱾ ᱛᱚ ᱚᱱᱟᱜᱮ ᱵᱷᱩᱞ ᱫᱚ ᱤᱧᱟᱹᱜ ᱜᱮᱛᱤᱧ, ᱴᱷᱤᱠ ᱜᱮᱭᱟ᱾ ᱛᱚ ᱠᱮᱴᱮᱡ ᱠᱚᱲᱟ ᱜᱚᱢᱠᱮ ᱛᱟᱹᱠᱤᱱ ᱫᱚ ᱟᱹᱰᱤ ᱪᱮᱦᱨᱟ ᱵᱷᱤᱰᱤᱭᱳ ᱠᱤᱱ ᱵᱮᱱᱟᱣ ᱜᱮᱭᱟ ᱵᱮᱱᱟᱣ ᱫᱚ᱾ ᱛᱚ ᱟᱫᱚ ᱢᱤᱥᱴᱮᱠ ᱠᱟᱛᱮᱫ ᱱᱚᱣᱟ ᱠᱚ ᱵᱷᱤᱰᱤᱭᱳ ᱠᱚᱨᱟᱣ ᱦᱩᱭᱱᱟ, ᱛᱟᱨᱯᱚᱨᱮ ᱫᱚ ᱯᱚᱨᱮ ᱛᱮᱫᱚ ᱵᱩᱡᱽ ᱦᱩᱭᱩᱜ ᱠᱟᱱᱟ, ᱟᱯᱞᱳᱰ ᱞᱟᱦᱟ ᱨᱮᱜᱮ ᱵᱩᱡᱽ ᱫᱟᱲᱮ ᱠᱟᱹᱫᱟᱹᱧ ᱡᱮ ᱱᱚᱣᱟ ᱫᱚ ᱵᱷᱩᱞ ᱠᱟᱱ ᱛᱤᱧᱟᱹ᱾ ᱢᱟᱱᱮ ᱱᱚᱝᱠᱟ ᱵᱷᱤᱰᱤᱭᱳ ᱫᱚ ᱵᱮᱱᱟᱣ ᱦᱩᱭ ᱠᱟᱱᱟ, ᱵᱮᱱᱟᱣ ᱯᱚᱨᱮᱧ ᱧᱮᱞ ᱮᱫᱟ, ᱡᱚᱠᱷᱚᱱ ᱵᱷᱟᱞᱮ ᱡᱩᱛ ᱡᱚᱠᱷᱚᱱ ᱧᱮᱞ ᱦᱩᱭᱩᱜ ᱠᱟᱱᱟ, ᱛᱚᱠᱷᱚᱱ ᱧᱮᱞ ᱮᱫᱟ, ᱤᱥ, ᱱᱚᱣᱟ ᱫᱚ ᱵᱷᱤᱰᱤᱭᱳ ᱫᱚᱧ ᱵᱮᱱᱟᱣ ᱠᱮᱫᱟ, ᱛᱚ ᱚᱱᱟ ᱫᱚ ᱠᱷᱟᱨᱟᱯ ᱤᱧ ᱠᱚᱨᱟᱣ ᱠᱮᱫ ᱫᱚ᱾ ᱟᱫᱚᱧ ᱞᱟᱹᱭᱫᱟ, ᱛᱟᱦᱚᱞᱮ ᱵᱷᱤᱰᱤᱭᱳ ᱛᱟᱦᱚᱞᱮ ᱟᱯᱞᱳᱰ ᱠᱟᱜ ᱜᱮ ᱦᱩᱭ ᱞᱮᱱ ᱜᱮ, ᱡᱟ ᱦᱩᱭᱩᱜᱼᱟ ᱦᱩᱭᱩᱜᱼᱟ, ᱨᱳᱦᱮᱫ ᱡᱚᱢ ᱠᱷᱟᱱ ᱡᱚᱢ ᱦᱩᱭᱩᱜᱼᱟ᱾ ᱛᱚ ᱥᱟᱹᱨᱤ ᱠᱟᱛᱷᱟ ᱜᱮ ᱞᱟᱹᱭ ᱩᱪᱤᱛ, ᱛᱚ ᱮᱲᱮ ᱠᱟᱛᱷᱟ ᱢᱮᱱ ᱠᱟᱛᱮ ᱛᱚ ᱠᱳᱱᱳ ᱯᱷᱟᱭᱫᱟ ᱫᱚ ᱵᱟᱹᱱᱩᱜᱼᱟ᱾ ᱛᱚ ᱠᱷᱟᱨᱟᱯ ᱫᱚ ᱚᱠᱚᱭ ᱦᱚᱸ ᱟᱞᱚ ᱵᱚ ᱢᱚᱱᱮᱭᱟ, ᱴᱷᱤᱠ ᱜᱮᱭᱟ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱠᱮᱴᱮᱡ ᱠᱚᱲᱟ ᱜᱚᱢᱠᱮ, ᱠᱷᱟᱨᱟᱯ ᱫᱚ ᱟᱞᱚᱵᱮᱱ ᱢᱚᱱᱮᱭᱟ, ᱛᱚ ᱴᱷᱤᱠ ᱜᱮᱭᱟ᱾ ᱛᱚ ᱵᱷᱟᱜᱮ ᱜᱮᱭᱟᱵᱮᱱ, ᱡᱚᱛᱚ ᱠᱤᱪᱷᱩ ᱜᱮ ᱴᱷᱤᱠ ᱛᱟᱵᱮᱱᱟ, ᱟᱵᱮᱱᱟᱜ ᱡᱚᱛᱚ ᱠᱤᱪᱷᱩ ᱠᱮᱨᱮᱠᱴᱟᱨ ᱠᱚ ᱡᱚᱛᱚ ᱠᱤᱪᱷᱩ ᱴᱷᱤᱠ ᱜᱮᱭᱟ, ᱵᱷᱟᱜᱮ ᱜᱮᱭᱟ, ᱵᱷᱟᱞᱮ ᱜᱮᱞᱤᱧ ᱵᱩᱡᱟ, ᱟᱵᱮᱱᱟᱜ ᱠᱚᱢᱮᱰᱤ ᱵᱷᱤᱰᱤᱭᱳ ᱠᱚᱞᱤᱧ ᱠᱩᱥᱤᱭᱟᱜ ᱜᱮᱭᱟ, ᱡᱚᱛᱚ ᱠᱤᱪᱷᱩ ᱜᱮ᱾ ᱠᱷᱟᱨᱟᱯ ᱫᱚ ᱟᱞᱚᱵᱮᱱ ᱢᱚᱱᱮᱭᱟ, ᱟᱨ ᱚᱠᱚᱭ ᱦᱚᱸ ᱠᱷᱟᱨᱟᱯ ᱫᱚ ᱟᱞᱚᱵᱚᱱ ᱢᱚᱱᱮᱭᱟ, ᱴᱷᱤᱠ ᱜᱮᱭᱟ? ᱵᱟᱠᱷᱟᱱ ᱯᱮ ᱞᱟᱹᱭᱟ ᱦᱟᱸᱜ ᱠᱮᱴᱮᱡ ᱠᱚᱲᱟ ᱱᱤᱭᱟᱹ ᱦᱟᱱᱟ ᱱᱤᱭᱟᱹ ᱠᱚ ᱢᱮᱱ ᱫᱟᱠᱚ ᱠᱷᱟᱨᱟᱯ ᱠᱤᱪᱷᱩ᱾ ᱠᱮᱴᱮᱡ ᱠᱚᱲᱟ ᱫᱚ ᱱᱟᱯᱟᱭ ᱜᱮ ᱛᱟᱵᱚᱱᱟᱭ, ᱤᱧ ᱜᱮ ᱦᱚᱭᱛᱳᱧ ᱠᱷᱟᱨᱟᱯ ᱜᱮᱭᱟ᱾ ᱛᱚ ᱴᱷᱤᱠ ᱜᱮᱭᱟ, ᱚᱱᱟᱜᱮ ᱠᱟᱛᱷᱟ ᱛᱟᱦᱮᱸ ᱠᱟᱱᱟ᱾ ᱛᱟᱦᱚᱞᱮ ᱡᱟᱦᱟᱸᱭ ᱠᱚ ᱚᱱᱟ ᱯᱟᱨᱴ 1 ᱨᱮᱱᱟᱜ ᱵᱷᱤᱰᱤᱭᱳ ᱵᱟᱝᱯᱮ ᱧᱮᱞ ᱠᱟᱜ ᱛᱟᱵᱚᱱᱟ, ᱧᱮᱞ ᱛᱟᱵᱚᱱ ᱯᱮ᱾ ᱛᱟᱦᱚᱞᱮ ᱧᱮᱞ ᱛᱟᱵᱚᱱ ᱯᱮ ᱚᱱᱟ ᱪᱮᱫ ᱵᱷᱤᱰᱤᱭᱳ ᱵᱟᱨᱮᱛᱮ ᱢᱮᱱ ᱦᱩᱭᱩᱜ ᱠᱟᱱᱟ ᱠᱟᱛᱷᱟ᱾ ᱛᱚ ᱚᱱᱟᱜᱮ ᱦᱩᱭᱩᱜ ᱠᱟᱱᱟ ᱠᱟᱛᱷᱟ ᱫᱚ, ᱡᱟᱦᱟᱱᱟᱜ ᱠᱷᱟᱨᱟᱯ ᱫᱚ ᱟᱞᱚᱯᱮ ᱢᱚᱱᱮᱭᱟ ᱚᱠᱚᱭ ᱦᱚᱸ, ᱴᱷᱤᱠ ᱜᱮᱭᱟ? ᱵᱟᱹᱲᱤᱡ ᱫᱚ ᱟᱞᱚᱯᱮ ᱩᱭᱦᱟᱹᱨᱟ ᱥᱮ ᱟᱞᱚᱯᱮ ᱢᱚᱱᱮᱭ ᱛᱟᱵᱚᱱᱟ, ᱴᱷᱤᱠ ᱜᱮᱭᱟ? ᱛᱟᱦᱚᱞᱮ ᱪᱚᱞᱚ, ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱥᱟᱨᱦᱟᱣ ᱡᱚᱦᱟᱨ᱾